ᱟᱨᱤᱧ ᱟᱥᱚᱜᱼᱟ ᱟᱯᱮ ᱯᱮ ᱵᱩᱡᱷᱟᱹᱣ ᱫᱟᱲᱮᱭᱟᱜᱼᱟ᱾ ᱡᱩᱢᱤᱫᱚᱜ ᱞᱟᱹᱜᱤᱫ ᱢᱤᱫᱴᱟᱝ ᱢᱟᱨᱟᱝ ᱠᱩᱠᱢᱩ ᱞᱟᱹᱠᱛᱤᱜᱼᱟ᱾ ᱟᱵᱚ ᱛᱟᱞᱟᱨᱮ ᱚᱱᱟ ᱠᱩᱠᱢᱩ ᱵᱟᱹᱱᱩᱜᱼᱟ, ᱰᱨᱤᱢ᱾ ᱟᱢᱮᱨᱤᱠᱟ ᱨᱮ 300 ᱥᱟᱞ ᱜᱟᱱ ᱦᱮᱸᱫᱮ ᱦᱚᱲ, ᱡᱟᱦᱟᱸᱭ ᱱᱤᱜᱽᱨᱳ ᱠᱚ ᱢᱮᱛᱟ ᱠᱚᱣᱟ, ᱮᱥᱮᱞ ᱦᱚᱲᱟᱜ ᱜᱩᱞᱟᱢᱤ ᱨᱮᱠᱚ ᱛᱟᱦᱮᱸ ᱠᱟᱱᱟ᱾ ᱵᱟᱠᱚ ᱚᱞ ᱯᱟᱲᱦᱟᱣ ᱫᱟᱲᱮᱭᱟᱜᱼᱟ, ᱵᱷᱳᱴ ᱵᱟᱠᱚ ᱮᱢ ᱫᱟᱲᱮᱭᱟᱜᱼᱟ, ᱵᱟᱠᱚ ᱨᱚᱲ ᱫᱟᱲᱮᱭᱟᱜᱼᱟ, ᱜᱟᱹᱰᱤ ᱨᱮ ᱵᱟᱠᱚ ᱫᱮᱡ ᱫᱟᱲᱮᱭᱟᱜᱼᱟ, ᱦᱳᱴᱮᱞ ᱨᱮ ᱵᱟᱠᱚ ᱡᱚᱢ ᱫᱟᱲᱮᱭᱟᱜᱼᱟ᱾ ᱩᱱᱠᱩ ᱦᱚᱲ ᱫᱚᱠᱚ ᱦᱤᱲᱤᱧ ᱠᱮᱜᱼᱟ ᱡᱮ ᱟᱵᱚ ᱫᱚᱵᱚ ᱦᱚᱲ ᱠᱟᱱᱟ, ᱢᱟᱱᱣᱟ ᱠᱟᱱᱟ᱾ ᱩᱱᱠᱩ ᱛᱟᱞᱟᱨᱮ ᱢᱤᱫᱴᱮᱱ ᱦᱚᱲ, ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ, ᱢᱤᱫᱴᱟᱝ ᱜᱮ ᱠᱟᱛᱷᱟᱭ ᱞᱟᱹᱭᱟᱫ ᱠᱚᱣᱟ ᱡᱮ, "ᱫᱮᱞᱟ ᱵᱚᱱ ᱦᱮᱸᱫᱮ ᱦᱚᱲ ᱠᱚ, ᱤᱧ ᱴᱷᱮᱱ ᱟᱯᱮ ᱞᱟᱹᱜᱤᱫ ᱢᱤᱫᱴᱟᱝ ᱠᱩᱠᱢᱩ ᱢᱮᱱᱟᱜᱼᱟ, ᱡᱩᱢᱤᱫ ᱠᱟᱛᱮ ᱡᱤᱛᱠᱟᱹᱨ ᱯᱮ ᱨᱮᱭᱟᱜ ᱠᱩᱠᱢᱩ ᱢᱮᱱᱟᱜᱼᱟ᱾ ᱟᱵᱚᱣᱟᱜ ᱢᱟᱭᱟᱝ ᱦᱚᱸ ᱟᱨᱟᱜ ᱜᱮᱭᱟ, ᱮᱥᱮᱞ ᱦᱚᱲ ᱠᱚᱣᱟᱜ ᱢᱟᱭᱟᱝ ᱦᱚᱸ ᱟᱨᱟᱜ ᱜᱮᱭᱟ᱾ ᱟᱢᱮᱨᱤᱠᱟ ᱨᱮᱭᱟᱜ ᱥᱚᱝᱵᱤᱫᱷᱟᱱ ᱨᱮ ᱟᱵᱚ ᱞᱟᱹᱜᱤᱫ ᱦᱚᱸ ᱩᱱᱟᱹᱜ ᱜᱮ ᱡᱩᱲᱩ ᱢᱮᱱᱟᱜᱼᱟ, ᱡᱟᱦᱟᱸ ᱛᱤᱱᱟᱹᱜ ᱟᱠᱚ ᱞᱟᱹᱜᱤᱫ ᱢᱮᱱᱟᱜᱼᱟ᱾ ᱟᱫᱚ ᱫᱮᱞᱟ ᱵᱚᱱ ᱵᱮᱨᱮᱫ ᱯᱮ, ᱡᱩᱢᱤᱫᱚᱜᱼᱟ ᱵᱚ, ᱡᱤᱛᱠᱟᱹᱨᱚᱜᱼᱟ ᱵᱚ᱾" ᱤᱱᱟᱹ ᱠᱷᱟᱱ ᱩᱱᱠᱩ ᱦᱮᱸᱫᱮ ᱦᱚᱲ ᱠᱚ ᱠᱚᱠᱚᱭᱚᱜ ᱮᱱᱟ, "ᱟᱨᱮ, ᱟᱵᱚ ᱦᱚᱸᱵᱚ ᱦᱚᱲ ᱠᱟᱱ ᱜᱮᱭᱟ, ᱟᱵᱚ ᱞᱟᱹᱜᱤᱫ ᱦᱚᱸ ᱚᱱᱠᱟ ᱜᱮ ᱚᱫᱷᱤᱠᱟᱨ ᱢᱮᱱᱟᱜᱼᱟ᱾" ᱛᱟᱭᱚᱢ ᱰᱟᱠᱛᱟᱨ ᱢᱟᱨᱴᱤᱱ ᱞᱩᱛᱷᱟᱨ ᱠᱤᱝ ᱟᱢᱮᱨᱤᱠᱟ ᱨᱮᱭᱟᱜ ᱨᱟᱡᱽᱫᱷᱟᱱᱤ ᱣᱟᱥᱤᱝᱴᱚᱱ ᱨᱮ 23rd August 1963 ᱦᱚᱦᱚᱣᱟᱫ ᱠᱚᱣᱟᱭ, "ᱫᱮᱞᱟ ᱵᱚᱱ ᱟᱢᱮᱨᱤᱠᱟ ᱨᱟᱡᱽᱫᱷᱟᱱᱤ, ᱤᱧ ᱚᱸᱰᱮ ᱟᱵᱚ ᱦᱮᱸᱫᱮ ᱦᱚᱲ ᱠᱚ ᱞᱟᱹᱜᱤᱫ ᱢᱤᱫᱴᱟᱝ ᱠᱩᱠᱢᱩᱧ ᱥᱟᱡᱟᱣ ᱟᱠᱟᱫᱼᱟ, ᱟᱯᱮᱧ ᱞᱟᱹᱭ ᱟᱯᱮᱭᱟ᱾" ᱡᱮᱛᱮ ᱜᱚᱡ ᱦᱚᱲ ᱠᱚ ᱵᱮᱨᱮᱫ ᱮᱱᱟ, ᱡᱮᱛᱮ ᱠᱚ ᱥᱮᱱ ᱮᱱᱟ ᱟᱢᱮᱨᱤᱠᱟ ᱨᱟᱡᱽᱫᱷᱟᱱᱤ᱾ ᱱᱩᱱᱟᱹᱜ ᱢᱟᱨᱟᱝ ᱢᱤᱪᱷᱤᱞ ᱦᱩᱭᱮᱱᱟ, ᱟᱢᱮᱨᱤᱠᱟ ᱨᱮ ᱛᱤᱥ ᱦᱚᱸ ᱩᱱᱟᱹᱜ ᱢᱟᱨᱟᱝ ᱢᱤᱪᱷᱤᱞ ᱵᱟᱭ ᱦᱩᱭ ᱞᱮᱱᱟ᱾ ᱟᱨ ᱤᱱᱟᱹ ᱦᱤᱞᱳᱜ ᱠᱷᱚᱱ ᱜᱮ ᱩᱱᱠᱩᱣᱟᱜ ᱢᱚᱱᱮ ᱡᱤᱣᱤ ᱨᱮ ᱢᱤᱫᱴᱟᱝ ᱯᱟᱹᱛᱭᱟᱹᱣ ᱦᱮᱡ ᱮᱱᱟ ᱡᱮ ᱟᱵᱚ ᱦᱚᱸ ᱡᱩᱢᱤᱫ ᱠᱟᱛᱮ ᱵᱚ ᱡᱤᱛᱠᱟᱹᱨ ᱫᱟᱲᱮᱭᱟᱜᱼᱟ᱾ ᱟᱨ ᱠᱚ ᱡᱤᱛᱠᱟᱹᱨ ᱮᱱᱟ᱾ ᱟᱫᱚ ᱚᱱᱟ ᱟᱛᱢᱚ ᱵᱤᱥᱣᱟᱥ, ᱚᱱᱟ ᱯᱟᱹᱛᱭᱟᱹᱣ, ᱚᱱᱟ ᱠᱩᱠᱢᱩ, ᱛᱮᱦᱮᱧ ᱟᱵᱚ ᱛᱟᱞᱟᱨᱮ ᱚᱱᱟ ᱠᱩᱠᱢᱩ ᱵᱟᱹᱱᱩᱜᱼᱟ᱾ ᱟᱨ ᱚᱱᱟ ᱠᱟᱨᱚᱱ ᱛᱮᱜᱮ ᱟᱵᱚ ᱵᱚ ᱜᱟᱞᱢᱟᱨᱟᱣ ᱜᱮᱭᱟ, ᱟᱹᱰᱤᱜᱟᱱ ᱥᱚᱝᱜᱚᱴᱷᱚᱱ ᱢᱮᱱᱟᱜᱼᱟ, ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ, ᱟᱹᱰᱤᱜᱟᱱ ᱱᱮᱛᱟ, ᱪᱮᱫᱟᱜ ᱵᱟᱵᱚ ᱡᱩᱢᱤᱫᱚᱜ ᱠᱟᱱᱟ? ᱱᱚᱣᱟ ᱨᱮᱭᱟᱜ ᱟᱨ ᱢᱤᱫᱴᱟᱝ ᱩᱫᱟᱦᱚᱨᱚᱱ ᱤᱧ ᱮᱢᱟ ᱯᱮᱭᱟ᱾ ᱵᱟᱝᱜᱟᱞ ᱨᱤᱱ ᱵᱟᱝᱜᱟᱞᱤ ᱟᱹᱰᱤᱜᱟᱱ ᱯᱟᱨᱴᱤ ᱨᱮ ᱢᱮᱱᱟᱜ ᱠᱚᱣᱟ, ᱟᱹᱰᱤᱜᱟᱱ ᱥᱚᱝᱜᱚᱴᱷᱚᱱ ᱨᱮ ᱢᱮᱱᱟᱜ ᱠᱚᱣᱟ, ᱟᱹᱰᱤ ᱞᱮᱠᱟᱱᱟᱜ ᱟᱠᱚᱣᱟᱜ ᱥᱚᱝᱜᱚᱴᱷᱚᱱ ᱪᱟᱞᱟᱜᱼᱟ᱾ ᱞᱮᱠᱤᱱ ᱟᱠᱚ ᱛᱟᱞᱟᱨᱮ ᱢᱤᱫᱴᱟᱝ ᱠᱩᱠᱢᱩ ᱢᱮᱱᱟᱜᱼᱟ, ᱟᱢᱟᱫᱮᱨ ᱥᱳᱱᱟᱨ ᱵᱟᱝᱞᱟ᱾ ᱡᱚᱠᱷᱚᱱ ᱚᱱᱟ ᱪᱮᱛᱟᱱ ᱨᱮ ᱟᱠᱨᱚᱢᱚᱱ ᱦᱩᱭᱩᱜᱼᱟ, ᱤᱱᱟᱹᱠᱷᱟᱱ CPM, TMC, BJP, Congress ᱡᱮᱛᱮ ᱠᱚ ᱢᱤᱫᱚᱜᱼᱟ᱾ ᱚᱱᱮ ᱡᱮ ᱵᱟᱝᱜᱟᱞᱤ ᱠᱚᱣᱟᱜ ᱵᱷᱟᱥᱟ, ᱥᱚᱝᱥᱠᱨᱤᱛᱤ, ᱤᱛᱤᱦᱟᱥ ᱟᱨ ᱟᱠᱚᱣᱟᱜ ᱢᱟᱦᱟᱯᱩᱨᱩᱥ ᱠᱚᱣᱟᱜ ᱜᱚᱣᱨᱚᱵ, ᱟᱵᱚᱣᱟᱜ ᱫᱚ ᱪᱮᱫ ᱦᱚᱸ ᱜᱚᱣᱨᱚᱵ ᱵᱟᱹᱱᱩᱜᱼᱟ, ᱪᱮᱫ ᱦᱚᱸ ᱠᱩᱠᱢᱩ ᱵᱟᱹᱱᱩᱜᱼᱟ᱾ ᱦᱚᱲ ᱪᱮᱫᱟᱜ ᱠᱚ ᱡᱩᱢᱤᱫᱚᱜᱼᱟ? ᱩᱱᱠᱩ ᱥᱟᱢᱟᱝ ᱨᱮ ᱢᱤᱫᱴᱟᱝ ᱠᱩᱠᱢᱩ ᱞᱟᱹᱠᱛᱤᱜ ᱠᱟᱱᱟ᱾ ᱵᱷᱟᱨᱚᱛ ᱫᱤᱥᱚᱢ ᱨᱮᱭᱟᱜ ᱠᱟᱹᱦᱱᱤ, 200 ᱥᱟᱞ ᱤᱝᱨᱮᱡᱽ ᱠᱚᱣᱟᱜ ᱟᱫᱷᱤᱱ ᱨᱮᱵᱚ ᱛᱟᱦᱮᱸᱭᱮᱱᱟ᱾ ᱵᱷᱟᱨᱚᱛ ᱨᱮᱱ ᱦᱚᱲ ᱠᱚ ᱯᱟᱹᱨᱠᱟᱹᱣ ᱮᱱᱟ ᱡᱮ ᱟᱵᱚ ᱫᱚ ᱤᱝᱨᱮᱡᱽ ᱠᱚᱣᱟᱜ ᱟᱫᱷᱤᱱ ᱨᱮᱜᱮ ᱛᱟᱦᱮᱱ ᱦᱩᱭᱩᱜᱼᱟ᱾ ᱢᱚᱦᱟᱛᱢᱟ ᱜᱟᱱᱫᱷᱤ, ᱥᱩᱵᱷᱟᱥ ᱪᱚᱱᱫᱨᱚ ᱵᱳᱥ, ᱡᱚᱣᱟᱦᱚᱨᱞᱟᱞ ᱱᱮᱦᱨᱩ ᱞᱮᱠᱟᱱ ᱦᱚᱲ, ᱰᱟᱠᱛᱟᱨ ᱵᱷᱤᱢᱨᱟᱣ ᱟᱢᱵᱮᱫᱠᱚᱨ ᱞᱮᱠᱟᱱ ᱦᱚᱲ ᱵᱤᱫᱮᱥ ᱨᱮᱠᱚ ᱯᱟᱲᱦᱟᱣ ᱮᱱᱟ᱾ ᱢᱤᱫᱴᱟᱝ ᱡᱤᱱᱤᱥ ᱪᱮᱫ ᱠᱟᱛᱮ ᱠᱚ ᱦᱮᱡ ᱮᱱᱟ? ᱯᱷᱨᱤᱰᱚᱢ, ᱟᱡᱟᱫᱤ᱾ ᱨᱩᱣᱟᱹᱲ ᱠᱟᱛᱮ ᱱᱚᱰᱮ ᱚᱱᱟᱜᱮ ᱨᱚᱲ ᱠᱚ ᱮᱦᱚᱵ ᱠᱮᱫᱟ᱾ ᱟᱨᱮ, ᱱᱩᱠᱩ ᱤᱝᱨᱮᱡᱽ ᱫᱚ ᱟᱵᱚᱣᱟᱜ ᱵᱚᱦᱚᱜ ᱪᱮᱛᱟᱱ ᱨᱮᱠᱚ ᱫᱩᱲᱩᱵ ᱟᱠᱟᱱᱟ᱾ ᱱᱩᱠᱩ ᱫᱚ ᱢᱟᱹᱞᱤᱠ ᱫᱚᱠᱚ ᱵᱟᱝ ᱠᱟᱱᱟ, ᱟᱵᱚ ᱠᱟᱱᱟ ᱵᱚ ᱢᱟᱹᱞᱤᱠ᱾ ᱟᱵᱚ ᱟᱡᱟᱫᱤ ᱵᱚ ᱦᱟᱛᱟᱣᱟ, ᱱᱩᱠᱩ